ᱥᱟᱱᱟᱢ ᱠᱚᱜᱮ ᱡᱚᱦᱟᱨ᱾ ᱛᱮᱦᱮᱧ ᱫᱚᱵᱚᱱ ᱯᱟᱲᱦᱟᱣᱜᱼᱟ ᱯᱟᱹᱨᱥᱤ ᱯᱚᱦᱟ ᱨᱮᱭᱟᱜ ᱜᱮ᱾ ᱛᱮᱦᱮᱧ ᱫᱚ ᱫᱚᱥᱟᱨ ᱥᱟᱛᱟᱢ ᱦᱟᱸᱜ ᱵᱚᱱ ᱯᱟᱲᱦᱟᱜᱼᱟ᱾ ᱱᱚᱣᱟ ᱠᱚᱫᱚ ᱞᱚᱭᱟᱨ ᱜᱤᱫᱽᱨᱟᱹ ᱠᱚ ᱞᱟᱹᱜᱤᱫ, ᱵᱟᱝ ᱞᱟᱛᱟᱨ ᱪᱟᱱᱟᱪ ᱜᱤᱫᱽᱨᱟᱹ ᱠᱚ ᱞᱟᱹᱜᱤᱫ᱾ ᱟᱨ ᱱᱚᱣᱟ ᱯᱟᱲᱦᱟᱣ ᱫᱚ ᱦᱩᱭᱩᱜ ᱠᱟᱱᱟ ᱨᱤᱞᱟᱹᱢᱟᱞᱟ ᱚᱞ ᱤᱛᱩᱱ ᱟᱥᱲᱟ ᱯᱟᱦᱴᱟ ᱠᱷᱚᱱ ᱱᱚᱣᱟ ᱫᱚ ᱥᱟᱯᱲᱟᱣ ᱟᱠᱟᱱᱟ᱾ ᱟᱫᱚ ᱡᱟᱦᱟᱸ ᱜᱮ ᱯᱟᱹᱴᱷᱩᱣᱟᱹ ᱠᱚ ᱢᱮᱱᱟᱜ ᱯᱮ ᱛᱟᱵᱚᱱᱟ, ᱟᱯᱮ ᱠᱚᱦᱚᱸ ᱱᱮᱦᱚᱨ, ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱨ ᱱᱚᱰᱮ ᱠᱷᱚᱱ ᱦᱚᱸ ᱟᱹᱰᱤᱜᱟᱱ ᱯᱮ ᱥᱮᱪᱮᱫ ᱫᱟᱲᱮᱭᱟᱜᱼᱟ᱾ ᱡᱟᱦᱟᱸ ᱛᱤᱱᱟᱹᱜ ᱜᱮ ᱚᱯᱷᱞᱟᱭᱤᱱ ᱛᱮ ᱠᱞᱟᱥ ᱵᱟᱯᱮ ᱥᱮᱴᱮᱨ ᱫᱟᱲᱮᱭᱟᱜ ᱠᱟᱱᱟ, ᱩᱱᱠᱩ ᱠᱚ ᱞᱟᱹᱜᱤᱫ ᱱᱚᱣᱟ ᱫᱚ ᱯᱟᱲᱦᱟᱣ ᱦᱟᱸᱜ ᱦᱩᱭᱩᱜ ᱠᱟᱱᱟ᱾ ᱛᱚᱵᱮ ᱛᱮᱦᱮᱧ ᱫᱚᱵᱚᱱ ᱯᱟᱲᱦᱟᱜᱼᱟ ᱱᱚᱣᱟ ᱯᱟᱹᱨᱥᱤ ᱯᱚᱦᱟ ᱨᱮᱭᱟᱜ ᱜᱮ ᱫᱚᱥᱟᱨ ᱥᱟᱛᱟᱢ, ᱥᱮᱛᱟᱜ ᱨᱮ ᱵᱮᱨᱮᱫ ᱢᱮ᱾ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱥᱮᱛᱟᱜ ᱨᱮ ᱵᱮᱨᱮᱫ ᱢᱮ᱾ ᱢᱟᱱᱩ ᱜᱤᱫᱽᱨᱟᱹ ᱫᱚ ᱟᱹᱲᱤᱡ ᱮ ᱞᱟᱢᱟᱴ, ᱡᱟᱦᱟᱱ ᱠᱟᱹᱢᱤ ᱜᱮ ᱵᱟᱭ ᱞᱚᱜᱚᱱ ᱦᱚᱫᱚᱜᱼᱟ᱾ ᱢᱤᱫᱴᱮᱱ ᱜᱤᱫᱽᱨᱟᱹ, ᱩᱱᱤ ᱫᱚ ᱧᱩᱛᱩᱢ ᱛᱟᱭ ᱦᱩᱭᱩᱜ ᱠᱟᱱᱟ ᱢᱟᱱᱩ᱾ ᱩᱱᱤ ᱫᱚ ᱡᱟᱦᱟᱱᱟᱜ ᱠᱟᱹᱢᱤ ᱦᱚᱸ ᱵᱟᱭ ᱞᱚᱜᱚᱱᱚᱜᱼᱟ, ᱟᱫᱚ ᱞᱟᱢᱟᱴ ᱫᱷᱟᱨᱟ ᱜᱮ, ᱢᱟᱱᱮ ᱚᱲᱚᱥᱩᱣᱟᱹ ᱫᱷᱟᱨᱟ ᱜᱮ᱾ ᱡᱟᱦᱟᱱᱟᱜ ᱠᱟᱹᱢᱤ ᱠᱚᱦᱚᱸ ᱵᱷᱮᱡᱟᱭ ᱨᱮᱦᱚᱸ ᱞᱚᱜᱚᱱ ᱵᱟᱭ ᱪᱷᱩᱴᱟᱹᱜᱼᱟ, ᱚᱱᱟ ᱨᱮᱦᱚᱸ ᱠᱟᱸᱥ ᱠᱩᱥᱩᱜ ᱜᱮᱭᱟ᱾ ᱟᱫᱚ ᱱᱚᱜᱼᱚ ᱱᱚᱝᱠᱟᱱ ᱜᱤᱫᱽᱨᱟᱹ ᱜᱮ, ᱢᱟᱱᱮ ᱡᱟᱦᱟᱱᱟᱜ ᱠᱟᱹᱢᱤ ᱨᱮ ᱤᱱᱴᱟᱨᱮᱥᱴ ᱵᱟᱹᱱᱩᱜ ᱛᱟᱭᱟ, ᱡᱟᱦᱟᱱᱟᱜ ᱠᱚ ᱵᱷᱮᱡᱟᱭ ᱨᱮᱦᱚᱸ ᱵᱟᱭ ᱪᱷᱩᱴᱟᱹᱜᱼᱟ, ᱟᱨ ᱡᱟᱦᱟᱱᱟᱜ ᱟᱡᱟᱜ ᱢᱚᱱᱮ ᱦᱚᱸ ᱯᱷᱩᱨᱛᱤ ᱵᱟᱝ ᱛᱟᱭᱟ, ᱚᱱᱮ ᱚᱱᱠᱟᱱ ᱜᱤᱫᱽᱨᱟᱹ ᱜᱮ᱾ ᱩᱱᱤ ᱜᱤᱫᱽᱨᱟᱹ ᱫᱚ ᱦᱩᱭᱩᱜ ᱠᱟᱱᱟᱭ ᱢᱟᱱᱩ ᱛᱟᱭ ᱧᱩᱛᱩᱢ᱾ ᱩᱱᱤ ᱫᱚ ᱥᱮᱛᱟᱜ ᱦᱚᱸ ᱵᱟᱭ ᱵᱮᱨᱮᱫ ᱦᱚᱫᱚᱜᱼᱟ, ᱢᱟᱱᱮ ᱥᱮᱛᱟᱜ ᱦᱚᱸ ᱡᱟᱹᱯᱤᱫ ᱠᱟᱛᱮ ᱞᱚᱜᱚᱱ ᱵᱟᱭ ᱵᱮᱨᱮᱫᱼᱟ, ᱜᱤᱛᱤᱡ ᱠᱚᱜ ᱜᱮᱭᱟᱭ ᱟᱹᱰᱤ ᱜᱷᱟᱹᱲᱤᱡ᱾ ᱦᱚᱲ ᱠᱚ ᱵᱮᱨᱮᱫ ᱪᱟᱵᱟᱜ ᱨᱮᱦᱚᱸ ᱟᱡ ᱫᱚᱭ ᱡᱟᱹᱯᱤᱫ ᱠᱟᱜ ᱜᱮᱭᱟᱭ᱾ ᱵᱮᱨ ᱨᱟᱠᱟᱵ ᱫᱷᱟᱹᱵᱤᱡ ᱮ ᱡᱟᱹᱯᱤᱫ ᱠᱟᱜ ᱜᱮᱭᱟ᱾ ᱫᱤᱱ ᱜᱮ ᱩᱱᱤ ᱫᱚᱠᱚ ᱦᱚᱦᱚ ᱵᱮᱨᱮᱫ ᱮᱭᱟ᱾ ᱱᱚᱝᱠᱟᱭ ᱞᱟᱢᱟᱴᱟ, ᱟᱡ ᱛᱮᱫᱚ ᱵᱮᱨᱮᱫ ᱫᱚ ᱛᱤᱥ ᱨᱮᱦᱚᱸ ᱩᱱᱤ ᱫᱚ ᱵᱟᱭ ᱪᱟᱦᱟᱣᱟ᱾ ᱡᱟᱹᱯᱤᱫ ᱠᱟᱜ ᱜᱮᱭᱟᱭ, ᱡᱷᱚᱛᱚ ᱦᱚᱲ ᱚᱲᱟᱜ ᱦᱚᱲ ᱠᱚ ᱵᱮᱨᱮᱫ ᱨᱮᱦᱚᱸ ᱟᱡ ᱫᱚᱭ ᱡᱟᱹᱯᱤᱫ ᱠᱟᱜ ᱜᱮᱭᱟ᱾ ᱚᱲᱟᱜ ᱦᱚᱲ ᱩᱱᱠᱩ ᱟᱡ ᱠᱚ ᱦᱚᱦᱚᱣᱟᱭᱟ, ᱛᱤᱱ ᱨᱮᱠᱚ ᱦᱚᱦᱚᱣᱟᱭᱟ ᱮᱸᱰᱮᱱᱟᱜ ᱩᱱᱤ ᱫᱚ ᱵᱮᱨᱮᱫᱼᱟ᱾ ᱵᱮᱨᱮᱫ ᱠᱟᱛᱮ ᱦᱚᱸ ᱩᱱᱤ ᱫᱚ ᱵᱟᱭ ᱫᱟᱹᱛᱟᱹᱱᱚᱜᱼᱟ᱾ ᱵᱮᱨᱮᱫ ᱢᱟᱭ ᱵᱮᱨᱮᱫ ᱮᱱᱟ ᱡᱟᱦᱟᱸ ᱞᱮᱠᱟ ᱨᱮᱜᱮ, ᱟᱫᱚ ᱩᱱᱤ ᱫᱚ ᱤᱱᱠᱟᱹ ᱜᱮ ᱛᱟᱦᱮᱱᱟᱭ᱾ ᱫᱟᱹᱛᱟᱹᱱᱤ ᱦᱚᱸ ᱵᱟᱭ ᱫᱟᱹᱛᱟᱹᱱᱤᱜᱼᱟ, ᱠᱤ ᱰᱟᱴᱟ ᱦᱚᱸ ᱵᱟᱭ ᱯᱟᱨᱪᱷᱟᱭ ᱛᱟᱭᱟ, ᱢᱮᱫᱦᱟ ᱦᱚᱸ ᱵᱟᱭ ᱦᱩᱛᱩᱢᱚᱜᱼᱟ᱾ ᱵᱮᱨᱮᱫ ᱠᱚᱜᱼᱟᱭ ᱤᱱᱠᱟᱹ ᱜᱮ, ᱚᱲᱚᱥᱚᱣᱟ ᱜᱮ ᱚᱲᱚᱥᱚᱣᱟ, ᱟᱫᱚ ᱪᱮᱫ ᱦᱚᱸ ᱩᱱᱤ ᱫᱚ ᱵᱟᱭ ᱪᱷᱩᱴᱟᱹᱜᱼᱟ᱾ ᱟᱡ ᱟᱭᱳ ᱫᱚᱭ ᱮᱜᱮᱨᱮ ᱜᱮᱭᱟ, ᱮᱱᱦᱚᱸ ᱢᱟᱹᱱᱩ ᱫᱚ ᱵᱟᱭ ᱩᱪᱤᱛᱚᱜᱼᱟ᱾ ᱟᱡ ᱟᱭᱳ ᱫᱤᱱᱮ ᱮᱜᱮᱨᱮ ᱜᱮᱭᱟ, ᱢᱮᱛᱟᱭᱟ, "ᱵᱟᱹᱵᱩ, ᱱᱚᱝᱠᱟ ᱫᱚ ᱵᱟᱠᱚ ᱞᱟᱢᱟᱴᱚᱜᱼᱟ, ᱟᱨ ᱠᱟᱹᱴᱤᱡ ᱯᱷᱩᱨᱛᱤ ᱧᱚᱜᱚᱜ ᱢᱮ, ᱥᱮᱛᱟᱜ ᱨᱮ ᱵᱮᱨᱮᱫ ᱠᱟᱛᱮ ᱫᱚ ᱫᱟᱹᱲ ᱵᱟᱲᱟᱭᱟᱠᱚ ᱜᱤᱫᱽᱨᱟᱹ ᱦᱚᱲ ᱫᱚ, ᱟᱨ ᱫᱟᱹᱛᱟᱹᱱᱤ ᱯᱷᱟᱨᱪᱟᱜ ᱟᱠᱚ", ᱱᱚᱝᱠᱟ ᱠᱚ ᱟᱹᱰᱤᱜᱟᱱᱮ ᱮᱜᱮᱨᱮ ᱨᱮᱦᱚᱸ ᱩᱱᱤ ᱫᱚ ᱵᱟᱭ ᱩᱪᱤᱛ, ᱢᱟᱱᱮ ᱱᱟᱥᱮᱱᱟᱜ ᱜᱮᱭᱟᱱ ᱜᱮ ᱵᱟᱝ ᱵᱚᱞᱚᱣᱟᱭ ᱵᱚᱦᱚᱜ ᱨᱮ᱾ ᱮᱱᱛᱮ ᱨᱮᱦᱚᱸ ᱟᱡ ᱟᱭᱳ ᱠᱟᱛᱷᱟ ᱜᱮ ᱵᱟᱭ ᱟᱸᱡᱚᱢᱟ᱾ ᱢᱟᱱᱩ ᱠᱷᱚᱱ ᱦᱩᱰᱤᱧ ᱫᱚ ᱠᱩᱲᱤ ᱜᱤᱫᱽᱨᱟᱹ ᱠᱟᱱᱟ, ᱥᱩᱢᱤ ᱧᱩᱛᱩᱢᱟᱭᱟ᱾ ᱟᱡ ᱠᱷᱚᱱ ᱢᱤᱫᱴᱤᱡ ᱦᱩᱰᱤᱧ ᱢᱤᱫᱴᱟᱝ ᱠᱩᱲᱤ ᱜᱤᱫᱽᱨᱟᱹ ᱢᱮᱱᱟᱭᱟ᱾ ᱩᱱᱤ ᱠᱩᱲᱤ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱥᱩᱢᱤ᱾ ᱩᱱᱤ ᱫᱚ ᱟᱹᱲᱤᱡ ᱮ ᱪᱩᱦᱩᱞᱟ᱾ ᱫᱤᱱ ᱦᱤᱞᱳᱜ ᱥᱮᱛᱟᱜ ᱯᱟᱭᱟᱨ ᱨᱮ ᱵᱮᱨᱮᱫ ᱠᱟᱛᱮ ᱪᱷᱟᱴᱠᱟ ᱠᱚᱭ ᱡᱚᱜ ᱜᱚᱫᱟ, ᱟᱫᱚ ᱫᱟᱹᱛᱟᱹᱱ ᱯᱟᱨᱪᱷᱟ ᱠᱟᱛᱮ ᱫᱟᱠᱟᱭ ᱡᱚᱢᱟ᱾ ᱩᱱᱤ ᱫᱚ ᱟᱹᱰᱤ ᱪᱩᱦᱩᱞᱟᱭ, ᱪᱩᱦᱩᱞᱟᱭ ᱢᱟᱱᱮ ᱟᱹᱰᱤ ᱯᱷᱩᱨᱛᱤᱭᱟᱭ, ᱥᱢᱟᱨᱴ ᱟᱭ ᱚᱠᱚᱭ᱾ ᱩᱱᱤ ᱫᱚ ᱵᱮᱨᱮᱫ ᱯᱟᱨᱪᱷᱟᱜᱼᱟᱭ, ᱡᱟᱹᱯᱤᱫ ᱠᱷᱚᱱᱮ ᱵᱮᱨᱮᱫᱼᱟ, ᱯᱩᱨᱟᱹ ᱫᱟᱹᱛᱟᱹᱱᱤ ᱯᱷᱟᱨᱪᱟᱜᱼᱟᱭ᱾ ᱟᱨ ᱡᱟᱦᱟᱸ ᱜᱮ ᱠᱩᱲᱤ ᱜᱤᱫᱽᱨᱟᱹ ᱢᱟ ᱥᱮᱛᱟᱜ ᱨᱮ ᱵᱮᱨᱮᱫ ᱠᱟᱛᱮ ᱨᱟᱪᱟ ᱠᱚ ᱠᱤ ᱪᱷᱟᱴᱠᱟ ᱠᱚ ᱠᱷᱟᱹᱨᱟᱹᱭ ᱠᱚᱠᱚ ᱡᱚᱜᱟ, ᱡᱚᱜ ᱯᱷᱟᱨᱪᱟᱭ ᱛᱮ ᱯᱩᱨᱟᱹ ᱫᱟᱹᱛᱟᱹᱱᱤ ᱯᱷᱟᱨᱪᱟᱜ ᱛᱮ ᱟᱨ ᱫᱟᱠᱟ ᱠᱚ ᱩᱱᱤ ᱫᱚ ᱯᱩᱨᱟᱹ ᱡᱚᱢᱟ, ᱯᱩᱨᱟᱹ ᱯᱷᱩᱨᱛᱤ ᱜᱮ, ᱯᱩᱨᱟᱹ ᱨᱮᱰᱤ ᱜᱮ ᱩᱱᱤ ᱫᱚ᱾ ᱢᱤᱫ ᱫᱤᱱ ᱥᱩᱢᱤ ᱫᱚ ᱫᱟᱹᱛᱟᱹᱱ ᱯᱷᱟᱹᱨᱪᱟᱹ ᱵᱟᱲᱟ ᱠᱟᱛᱮ ᱦᱮᱡ ᱮᱱᱟᱭ᱾ ᱢᱟᱱᱩ ᱫᱚ ᱜᱤᱛᱤᱡ ᱟᱠᱟᱱ ᱜᱮᱭᱟᱭ᱾ ᱢᱤᱫ ᱫᱤᱱ ᱱᱚᱝᱠᱟ ᱜᱷᱚᱴᱚᱱᱟ ᱦᱩᱭᱱᱟ, ᱟᱡ ᱠᱷᱚᱱ ᱦᱩᱰᱤᱧ ᱚᱠᱚᱭ ᱠᱩᱲᱤ ᱜᱤᱫᱽᱨᱟᱹ, ᱩᱱᱤ ᱥᱩᱢᱤ, ᱩᱱᱤ ᱫᱚ ᱫᱟᱹᱛᱟᱹᱱᱤ ᱯᱷᱟᱨᱪᱟᱭᱮᱱ ᱛᱮ, ᱫᱟᱹᱛᱟᱹᱱᱤ ᱯᱷᱟᱨᱪᱟ ᱠᱟᱛᱮ, ᱦᱩᱛᱩᱢ ᱯᱷᱟᱨᱪᱟ ᱠᱟᱛᱮ ᱦᱮᱡ ᱠᱟᱛᱮ ᱧᱮᱞᱮᱭᱟᱭ, ᱢᱟᱱᱩ ᱫᱚ ᱟᱨᱦᱚᱸ ᱡᱟᱹᱯᱤᱫ ᱟᱠᱟᱫ ᱜᱮᱭᱟᱭ, ᱢᱟᱱᱮ ᱜᱤᱛᱤᱡ ᱟᱠᱟᱱ ᱜᱮᱭᱟᱭ᱾ ᱢᱟᱱᱩ ᱵᱮᱨᱮᱫ ᱮ ᱞᱟᱹᱜᱤᱫ ᱥᱩᱢᱤ ᱩᱱᱤ ᱴᱷᱮᱱᱮ ᱥᱮᱱ ᱥᱩᱨ ᱮᱱᱟ᱾ ᱟᱫᱚᱭ ᱧᱮᱞᱟᱱᱟ, ᱢᱟᱱᱩ ᱪᱟᱦᱟᱵ ᱠᱟᱛᱮ ᱡᱟᱹᱯᱤᱫ ᱟᱠᱟᱫ ᱟᱭ ᱟᱨ ᱟᱡᱟᱜ ᱢᱚᱪᱟ ᱠᱚᱨᱮ ᱨᱚ ᱠᱚ ᱟᱵ ᱯᱮᱨᱮᱡ ᱟᱠᱟᱱᱟ᱾ ᱟᱫᱚ ᱡᱮᱦᱮᱛᱩ ᱡᱟᱹᱯᱤᱫ ᱟᱠᱟᱫ ᱟᱭ, ᱦᱚᱦᱚᱭ ᱦᱮᱡ ᱮᱱᱟ, ᱦᱚᱦᱚ ᱵᱮᱨᱮᱫ ᱮᱭᱟᱭ᱾ ᱮᱠᱷᱮᱱ ᱦᱚᱦᱚ ᱵᱮᱨᱮᱫ ᱮᱭᱟᱭ, ᱦᱮᱡ ᱠᱟᱛᱮ ᱧᱮᱞᱮᱭᱟᱭ ᱡᱮ ᱱᱩᱭ ᱢᱟᱱᱩ ᱜᱤᱫᱽᱨᱟᱹ ᱫᱚ ᱪᱟᱦᱟᱵ ᱠᱟᱛᱮ ᱡᱟᱹᱯᱤᱫ ᱟᱠᱟᱫ᱾ ᱡᱟᱹᱯᱤᱫ ᱢᱟᱭ ᱡᱟᱹᱯᱤᱫ ᱟᱠᱟᱫ, ᱡᱟᱦᱟᱸ ᱜᱮ ᱵᱮᱥ ᱧᱚᱜ ᱦᱚᱲ ᱜᱮᱵᱚᱱ ᱡᱟᱹᱯᱤᱫᱟ ᱢᱚᱪᱟ ᱠᱚ ᱵᱷᱤᱲᱟᱹᱣ ᱠᱟᱛᱮ, ᱩᱱᱤ ᱫᱚ ᱟᱨᱦᱚᱸ ᱢᱚᱪᱟ ᱪᱟᱦᱟᱵ ᱠᱟᱛᱮ ᱡᱟᱹᱯᱤᱫ ᱟᱠᱟᱫ᱾ ᱢᱚᱪᱟ ᱪᱟᱦᱟᱵ ᱟᱠᱟᱫ ᱠᱷᱟᱱ ᱡᱮᱦᱮᱛᱩ ᱚᱸᱰᱮ ᱫᱚ ᱟᱫᱚ ᱩᱱᱠᱩ ᱨᱚ ᱠᱚ, ᱩᱱᱠᱩ ᱫᱚ ᱚᱱᱟ ᱢᱚᱪᱟ ᱠᱚᱨᱮ ᱠᱚ ᱟᱵ ᱵᱟᱲᱟᱭ ᱠᱟᱱᱟ᱾ ᱮᱱᱛᱮ ᱨᱮᱦᱚᱸ ᱩᱱᱤ ᱫᱚ ᱢᱟᱞᱩᱝ ᱵᱟᱭ ᱢᱟᱞᱩᱝ ᱡᱚᱝ ᱠᱟᱱᱟ, ᱵᱟᱲᱟᱭ ᱦᱚᱸ ᱵᱟᱭ ᱵᱟᱲᱟᱭ ᱡᱚᱝ ᱠᱟᱱᱟ᱾ ᱱᱩᱱᱟᱹᱜ ᱡᱳᱨᱮ ᱡᱟᱹᱯᱤᱫ ᱟᱠᱟᱫ ᱫᱚ, ᱨᱚ ᱠᱚ ᱢᱚᱪᱟ ᱨᱮᱠᱚ ᱰᱷᱮᱬᱮ ᱰᱷᱮᱬᱮᱜ ᱠᱟᱱᱟ᱾ ᱡᱟᱦᱟᱱᱟᱜ ᱢᱟᱱᱮ ᱨᱚ ᱫᱚ ᱚᱠᱟ ᱚᱱᱟ ᱥᱮᱭᱟ ᱞᱮᱠᱟᱱ ᱡᱟᱭᱜᱟ ᱠᱚᱨᱮ ᱠᱤ ᱡᱟᱦᱟᱱᱟᱜ ᱠᱚ ᱥᱮᱭᱟ ᱠᱚᱜᱼᱟ, ᱚᱱᱮ ᱚᱱᱠᱟᱱᱟᱜ ᱠᱚᱨᱮ ᱩᱱᱠᱩ ᱫᱚᱠᱚ ᱟᱹᱪᱩᱨᱚᱜᱼᱟ ᱡᱟᱹᱥᱛᱤ, ᱟᱨ ᱚᱱᱟ ᱠᱚ ᱠᱚ ᱡᱚᱢ ᱵᱟᱲᱟᱭᱟ᱾ ᱢᱟᱱᱮ ᱵᱟᱝ ᱴᱷᱤᱠ ᱡᱤᱱᱤᱥ ᱠᱚᱨᱮ ᱡᱟᱹᱥᱛᱤ ᱩᱱᱠᱩ ᱫᱚᱠᱚ ᱨᱚ ᱠᱚ ᱰᱷᱮᱬᱮ ᱰᱷᱮᱬᱮᱜᱼᱟ᱾ ᱟᱫᱚ ᱢᱟᱹᱱᱩ ᱦᱚᱸ ᱚᱱᱠᱟᱜᱮ ᱟᱡᱟᱜ ᱢᱚᱪᱟᱨᱮ ᱩᱱᱠᱩ ᱨᱚ ᱠᱚ ᱟᱵ ᱯᱮᱨᱮᱡ ᱟᱠᱟᱱᱟ, ᱮᱱᱛᱮ ᱨᱮᱦᱚᱸ ᱩᱱᱤ ᱫᱚ ᱵᱟᱭ ᱠᱷᱮᱭᱟᱞ ᱡᱚᱝ ᱠᱟᱱᱟ᱾ ᱥᱩᱢᱤ ᱢᱟᱹᱱᱩ ᱛᱮᱡ ᱮ ᱦᱚᱦᱚ ᱵᱟᱲᱟ ᱟᱫᱮᱭᱟ, ᱢᱟᱹᱱᱩ ᱵᱟᱭ ᱵᱮᱨᱮᱫ ᱞᱮᱱᱟ᱾ ᱟᱫᱚ ᱚᱱᱟ ᱠᱚ ᱧᱮᱞ ᱠᱟᱛᱮᱫ ᱟᱫᱚ ᱥᱩᱢᱤ ᱦᱚᱦᱚ ᱵᱟᱲᱟ ᱟᱫᱮᱭᱟᱭ ᱢᱟᱹᱱᱩ, ᱠᱷᱩᱵ ᱮ ᱦᱚᱦᱚ ᱟᱫᱮᱭᱟ, ᱴᱷᱮᱞᱟᱣ ᱵᱟᱲᱟ ᱠᱮᱫᱮᱭᱟ, ᱮᱱᱛᱮ ᱨᱮᱦᱚᱸ ᱩᱱᱤ ᱫᱚ ᱱᱟᱥᱮᱱᱟᱜ ᱦᱚᱸ ᱵᱟᱰᱟᱭ ᱦᱚᱸ ᱵᱟᱭ ᱵᱟᱰᱟᱭ ᱡᱚᱝ ᱠᱟᱱᱟ, ᱢᱟᱱᱮ ᱵᱮᱨᱮᱫ ᱜᱮ ᱵᱟᱭ ᱵᱮᱨᱮᱫ ᱞᱮᱱᱟ᱾ ᱥᱩᱢᱤ ᱟᱫᱚ ᱟᱡ ᱵᱟᱵᱟᱭ ᱞᱟᱹᱭ ᱟᱫᱮᱭᱟ᱾ ᱟᱡ ᱵᱟᱵᱟ ᱦᱚᱸ ᱢᱟᱹᱱᱩ ᱴᱷᱮᱱ ᱜᱮ ᱦᱮᱡ ᱮᱱᱟᱭ ᱟᱨᱮ ᱧᱮᱞᱟᱱᱟ ᱟᱹᱰᱤ ᱵᱟᱝ ᱴᱷᱤᱠ ᱜᱮ᱾ ᱢᱟᱹᱱᱩᱣᱟᱜ ᱢᱚᱪᱟᱨᱮ ᱨᱚ ᱠᱚ ᱟᱵ ᱯᱮᱨᱮᱡ ᱟᱠᱟᱱᱟ᱾ ᱟᱫᱚ ᱢᱟᱹᱱᱩᱭ ᱚᱨ ᱵᱮᱨᱮᱫ ᱜᱚᱫ ᱠᱮᱫᱮᱭᱟ ᱟᱨ ᱪᱮᱴᱟᱜ ᱵᱟᱲᱟ ᱠᱟᱛᱮ ᱢᱮᱛᱟ ᱫᱮᱭᱟᱭ, "ᱟᱢ ᱜᱤᱫᱽᱨᱟᱹ ᱩᱪᱤᱛᱚᱜ ᱢᱮ, ᱱᱚᱝᱠᱟ ᱫᱚ ᱟᱫᱚ ᱟᱞᱚᱢ ᱡᱟᱹᱯᱤᱫᱟ ᱟᱨ ᱫᱤᱱ ᱦᱤᱞᱚᱜ ᱥᱮᱛᱟᱜ ᱨᱮ ᱵᱮᱨᱮᱫ ᱢᱮ, ᱵᱮᱨᱮᱫ ᱛᱚᱨᱟ ᱫᱟᱹᱛᱟᱹᱱᱤᱜ ᱢᱮ᱾" ᱟᱡ ᱵᱟᱵᱟ ᱦᱚᱸ ᱧᱮᱞ ᱠᱮᱫᱮᱭᱟ, ᱦᱮᱡ ᱠᱟᱛᱮ ᱧᱮᱞ ᱠᱮᱫᱮᱭᱟᱭ ᱢᱚᱪᱟᱨᱮ ᱨᱚ ᱠᱚ ᱰᱷᱮᱬ ᱰᱷᱮᱬᱮᱜ ᱠᱟᱱᱟ, ᱢᱟᱱᱮ ᱟᱹᱰᱤ ᱵᱟᱝ ᱴᱷᱤᱠ ᱠᱚ ᱟᱵ ᱟᱠᱟᱱᱟ, ᱢᱟᱱᱮ ᱠᱷᱩᱵ ᱰᱷᱮᱨ᱾ ᱟᱫᱚ ᱤᱱᱟᱹ ᱠᱷᱟᱱᱮ ᱨᱟᱹᱜᱤᱭᱮᱱᱟ ᱟᱡ ᱵᱟᱵᱟ᱾ ᱨᱟᱹᱜᱤᱭᱮᱱ ᱠᱷᱟᱱᱮ ᱦᱚᱦᱚ ᱟᱫᱮ, ᱱᱩᱭ ᱵᱟᱭ ᱟᱸᱡᱚᱢᱮᱜᱼᱟ᱾ ᱢᱟᱹᱨᱮ ᱡᱳᱨ ᱡᱚᱵᱚᱨᱫᱚᱥᱛ ᱛᱮ ᱚᱨ ᱵᱮᱨᱮᱫ ᱠᱮᱫᱮᱭᱟ᱾ ᱚᱨ ᱵᱮᱨᱮᱫ ᱠᱮᱫᱮ ᱛᱮ ᱞᱩᱛᱩᱨ ᱨᱮᱠᱚ ᱥᱟᱵ ᱠᱮᱫᱮ ᱛᱮ ᱞᱩᱛᱩᱨ ᱠᱚ ᱯᱮᱴᱮᱨ ᱧᱚᱜ ᱠᱟᱛᱮ ᱴᱷᱟᱭ ᱠᱤᱱᱟ ᱠᱚ ᱪᱮᱴᱟᱜ ᱠᱮᱫᱮᱭᱟ᱾ ᱟᱨ ᱱᱩᱠᱩ ᱡᱟᱦᱟᱸ ᱛᱤᱱᱟᱹᱜ ᱚᱲᱚᱥᱚᱣᱟ ᱜᱤᱫᱽᱨᱟᱹ ᱫᱚ ᱛᱤᱱᱟᱹᱜ ᱫᱩᱞᱟᱹᱲ ᱛᱮ ᱢᱮᱛᱟ ᱠᱚᱣᱟ ᱩᱱᱟᱹᱝᱚᱜᱼᱟ ᱠᱚ᱾ ᱚᱱᱟ ᱠᱷᱟᱹᱛᱤᱨ ᱛᱮ ᱟᱡ ᱵᱟᱵᱟᱭ ᱵᱟᱰᱟᱭᱟ ᱱᱟᱥᱮᱱᱟᱜ ᱡᱩᱫᱤ ᱥᱟᱥᱚᱱ ᱵᱟᱢ ᱮᱢᱟᱭᱟ ᱛᱚᱵᱮ ᱠᱷᱟᱱ ᱜᱤᱫᱽᱨᱟᱹ ᱵᱟᱭ ᱩᱪᱤᱛᱚᱜᱼᱟ, ᱢᱟᱱᱮ ᱜᱮᱭᱟᱱ ᱵᱟᱝ ᱦᱮᱡ ᱟᱭᱟ᱾ ᱚᱱᱟ ᱠᱷᱟᱹᱛᱤᱨ ᱛᱮ ᱩᱱᱤ ᱫᱚ ᱞᱩᱛᱩᱨ ᱨᱮ ᱥᱟᱵ ᱠᱟᱛᱮᱫ ᱪᱮᱴᱟᱜ ᱠᱮᱫᱮᱭᱟᱭ᱾ ᱟᱫᱚ ᱪᱮᱴᱟᱜ ᱠᱟᱛᱮ ᱢᱮᱛᱟᱭ ᱠᱟᱱᱟᱭ, "ᱱᱚᱝᱠᱟ ᱫᱚ ᱟᱞᱚᱢ ᱡᱟᱹᱯᱤᱫᱟ ᱫᱤᱱ ᱫᱚ, ᱱᱚᱝᱠᱟᱢ ᱡᱟᱹᱯᱤᱫ ᱞᱮᱠᱷᱟᱱ ᱫᱚ ᱱᱚᱝᱠᱟ ᱫᱚ ᱟᱞᱚᱢ ᱚᱲᱚᱥᱚᱣᱟᱜᱼᱟ᱾ ᱟᱨ ᱥᱮᱛᱟᱜ ᱨᱮ ᱵᱮᱨᱮᱫ ᱠᱟᱛᱮ ᱫᱟᱹᱛᱟᱹᱱᱤ ᱯᱷᱟᱨᱪᱟᱜ ᱢᱮ, ᱱᱚᱝᱠᱟ ᱫᱚ ᱚᱲᱚᱥᱚ ᱟᱞᱚᱢ ᱛᱮᱭᱟᱨᱚᱜᱼᱟ᱾ ᱟᱢ ᱵᱟᱢ ᱫᱟᱹᱛᱟᱹᱱᱩᱜ ᱠᱟᱱᱟ, ᱢᱚᱪᱟ ᱠᱚ ᱥᱚ ᱠᱟᱱ ᱛᱟᱢᱟ, ᱚᱱᱟᱛᱮ ᱨᱚ ᱠᱚ ᱟᱵ ᱟᱢ ᱠᱟᱱᱟ᱾ ᱚᱠᱚᱭ ᱵᱟᱭ ᱫᱟᱹᱛᱟᱹᱱᱤᱜᱼᱟ, ᱟᱫᱚ ᱢᱚᱪᱟ ᱠᱚ ᱢᱟᱱᱮ ᱥᱮᱭᱟ ᱜᱮ ᱥᱚᱜᱼᱟ, ᱟᱹᱲᱤᱥ ᱜᱮ ᱥᱚᱣᱟ᱾ ᱚᱱᱟ ᱠᱷᱟᱹᱛᱤᱨ ᱛᱮ ᱨᱚ ᱠᱚᱫᱚ ᱦᱮᱡ ᱠᱟᱛᱮ ᱚᱸᱰᱮ ᱫᱚᱠᱚ ᱟᱵᱚᱜ ᱠᱟᱱᱟ᱾ ᱚᱱᱟᱛᱮ ᱢᱮᱛᱟᱭ ᱠᱟᱱᱟ, ᱟᱢ ᱵᱟᱢ ᱫᱟᱹᱛᱟᱹᱱᱤᱜ ᱠᱟᱱ ᱠᱷᱟᱹᱛᱤᱨ ᱛᱮ ᱨᱚ ᱫᱚ ᱟᱢᱟᱜ ᱢᱚᱪᱟ ᱨᱮ ᱦᱮᱡ ᱠᱟᱛᱮ ᱩᱱᱠᱩ ᱫᱚ ᱥᱮᱭᱟ ᱡᱤᱱᱤᱥ ᱞᱮᱠᱟ ᱠᱚ ᱵᱩᱡᱷᱟᱹᱣᱮᱫᱼᱟ, ᱟᱨ ᱚᱱᱟᱛᱮ ᱚᱸᱰᱮ ᱠᱚ ᱟᱵ ᱟᱢ ᱠᱟᱱᱟ, ᱟᱨ ᱢᱚᱪᱟ ᱨᱮ ᱚᱱᱟ ᱛᱮᱠᱚ ᱰᱷᱮᱬ ᱰᱷᱮᱬ ᱚᱸᱰᱮ ᱠᱚ ᱛᱟᱦᱮᱱ ᱠᱟᱱᱟ᱾ ᱨᱚ ᱫᱚ ᱵᱩᱜᱤ ᱠᱚᱫᱚ ᱠᱚ ᱵᱟᱝ ᱠᱟᱱᱟ᱾ ᱨᱚ ᱫᱚ ᱵᱮᱥ ᱠᱚ ᱫᱚ ᱵᱟᱝ ᱠᱟᱱᱟ ᱠᱚ, ᱩᱱᱠᱩ ᱫᱚ ᱵᱟᱹᱲᱤᱡ ᱠᱚ ᱠᱟᱱᱟ ᱠᱚ᱾ ᱩᱱᱠᱩ ᱫᱚ ᱡᱚᱸᱫᱽᱨᱟ ᱡᱤᱱᱤᱥ ᱠᱚᱠᱚ ᱡᱚᱢᱟ, ᱱᱚᱸᱰᱮ ᱠᱷᱚᱱ ᱠᱚ ᱦᱟᱸᱰᱮ ᱠᱚ ᱡᱚᱢᱟ, ᱚᱠᱟ ᱡᱚᱢ ᱠᱟᱜ ᱠᱚ ᱟᱨᱦᱚᱸ ᱮᱴᱟᱜ ᱡᱟᱭᱜᱟ ᱨᱮᱠᱚ ᱥᱮᱱᱚᱜᱼᱟ, ᱚᱸᱰᱮ ᱠᱚ ᱟᱵᱚᱜᱼᱟ, ᱟᱨᱦᱚᱸ ᱚᱸᱰᱮ ᱚᱱᱟ ᱡᱚᱸᱫᱽᱨᱟ ᱚᱸᱡᱽᱨᱟ ᱠᱚ ᱚᱸᱰᱮ ᱠᱚ ᱩᱪᱟᱹᱲᱟ᱾ ᱱᱚᱜᱼᱚ ᱱᱚᱝᱠᱟᱱ ᱠᱚ ᱠᱟᱱᱟ ᱠᱚ, ᱩᱱᱠᱩ ᱫᱚ ᱵᱩᱜᱤ ᱠᱚ ᱠᱚᱫᱚ ᱵᱟᱝ ᱠᱟᱱᱟ ᱠᱚ᱾ ᱩᱱᱠᱩ ᱫᱚ ᱤᱡ ᱠᱚᱨᱮ, ᱚᱸᱡᱽᱨᱟ ᱠᱚᱨᱮ, ᱨᱩᱣᱟᱹᱜ ᱦᱚᱲ ᱠᱚᱨᱮ ᱠᱚ ᱟᱵᱚᱜᱼᱟ᱾ ᱚᱱᱟ ᱠᱚᱨᱮ ᱠᱷᱚᱱ ᱟᱡᱟᱨ ᱵᱮᱢᱟᱨ ᱤᱛᱟᱹ ᱠᱚ ᱟᱹᱜᱩᱭᱟ ᱟᱨ ᱵᱩᱜᱤ ᱦᱚᱲ ᱴᱷᱮᱱ ᱟᱵ ᱠᱟᱛᱮ ᱚᱱᱟ ᱠᱚ ᱩᱪᱟᱹᱲᱟ᱾ ᱨᱚ ᱫᱚ ᱱᱚᱝᱠᱟᱱ ᱡᱤᱱᱤᱥ ᱠᱟᱱᱟ ᱠᱚ, ᱢᱟᱱᱮ ᱵᱟᱹᱲᱤᱡ ᱡᱤᱱᱤᱥ, ᱚᱠᱟ ᱥᱮᱭᱟ ᱡᱤᱱᱤᱥ ᱢᱮᱱᱟᱜᱼᱟ, ᱟᱨ ᱵᱟᱝᱠᱷᱟᱱ ᱚᱠᱚᱭ ᱚᱸᱡᱽᱨᱟ ᱡᱚᱵᱽᱨᱟ, ᱟᱨ ᱱᱚᱜᱼᱚᱭ ᱨᱩᱣᱟᱹᱜ ᱦᱚᱲ ᱠᱚᱴᱷᱮᱱ, ᱢᱟᱱᱮ ᱚᱱᱠᱟᱱ, ᱢᱟᱱᱮ ᱵᱮᱠᱟᱨ ᱡᱤᱱᱤᱥ ᱴᱷᱮᱱ ᱩᱱᱠᱩ ᱟᱵ ᱠᱟᱛᱮᱫ ᱚᱸᱰᱮᱱᱟᱜ ᱡᱤᱱᱤᱥ ᱠᱚ ᱡᱚᱢ ᱵᱟᱲᱟᱭᱟ᱾ ᱡᱚᱢ ᱞᱮᱠᱷᱟᱱ ᱠᱚ ᱢᱚᱪᱟ ᱠᱚᱨᱮ ᱞᱟᱴᱷᱟ ᱟᱠᱚᱣᱟ ᱟᱨ ᱱᱚᱣᱟ ᱟᱠᱚᱣᱟᱜ ᱡᱟᱸᱜᱟ ᱠᱚᱨᱮ ᱞᱟᱴᱷᱟ ᱟᱠᱚᱣᱟ᱾ ᱚᱱᱟᱜᱮ ᱩᱰᱟᱹᱣ ᱦᱮᱡ ᱠᱟᱛᱮ ᱟᱨᱦᱚᱸ ᱵᱮᱥ ᱦᱚᱲ ᱴᱷᱮᱱ ᱠᱚ ᱱᱚᱝᱠᱟ ᱠᱚ ᱟᱵᱚᱜᱼᱟ ᱠᱤ ᱨᱚ ᱫᱚ ᱟᱫᱚ ᱵᱮᱥ ᱠᱚ ᱫᱚ ᱵᱟᱝ ᱠᱟᱱᱟ ᱠᱚ, ᱚᱸᱡᱽᱨᱟ ᱡᱚᱵᱽᱨᱟ ᱴᱷᱮᱱ ᱠᱚ ᱟᱵᱚᱜᱼᱟ᱾ ᱨᱩᱣᱟᱹᱜ ᱦᱚᱲ ᱠᱚᱴᱷᱮᱱ ᱦᱚᱸᱠᱚ ᱟᱵᱚᱜ ᱜᱮᱭᱟ᱾ ᱨᱩᱣᱟᱹᱜ ᱦᱚᱲ ᱩᱱᱠᱩ ᱵᱮᱢᱟᱨ ᱠᱚ, ᱚᱱᱟ ᱠᱚ ᱟᱹᱜᱩ ᱠᱟᱛᱮᱫ ᱵᱮᱥ ᱦᱚᱲ ᱴᱷᱮᱱ ᱠᱚ ᱟᱵ ᱞᱮᱱᱠᱷᱟᱱ ᱚᱱᱟ ᱵᱮᱢᱟᱨ ᱩᱪᱟᱹᱲᱚᱜᱼᱟ, ᱢᱟᱱᱮ ᱵᱮᱥ ᱦᱚᱲ ᱴᱷᱮᱱ᱾ ᱠᱤ ᱫᱟᱠᱟ ᱠᱚᱨᱮ ᱠᱚ ᱟᱵ ᱞᱮᱱᱠᱷᱟᱱ, ᱚᱱᱟ ᱫᱟᱠᱟ ᱠᱚᱨᱮ ᱠᱚ ᱩᱪᱟᱹᱲᱮᱫ ᱠᱷᱟᱱ, ᱚᱱᱟ ᱠᱚ ᱟᱵᱚ ᱵᱚᱱ ᱡᱚᱢ ᱞᱮᱱᱠᱷᱟᱱ, ᱟᱫᱚ ᱚᱱᱟ ᱫᱚ ᱟᱵᱚ ᱴᱷᱮᱱ ᱟᱡᱟᱨ ᱠᱚ ᱥᱮᱴᱮᱨᱚᱜᱼᱟ᱾ ᱟᱨ ᱚᱱᱟ ᱚᱸᱡᱽᱨᱟ ᱡᱚᱵᱽᱨᱟ ᱨᱮ ᱚᱠᱟ ᱟᱠᱚ ᱠᱚ ᱛᱟᱦᱮᱱ ᱫᱚ ᱠᱤ ᱡᱚᱢ ᱫᱚᱠᱚ, ᱚᱱᱟ ᱜᱮ ᱠᱚ ᱟᱹᱜᱩᱭᱟ᱾ ᱚᱱᱟ ᱠᱷᱟᱹᱛᱤᱨ ᱛᱮ ᱨᱚ ᱠᱚᱫᱚ ᱵᱮᱥ ᱠᱚ ᱫᱚ ᱵᱟᱝ ᱠᱟᱱᱟ ᱠᱚ᱾ ᱩᱱᱠᱩ ᱫᱚ ᱚᱱᱟ ᱚᱸᱡᱽᱨᱟ ᱡᱚᱵᱽᱨᱟ ᱠᱚ ᱟᱹᱜᱩ ᱠᱟᱛᱮᱫ ᱟᱵᱚ ᱵᱮᱥ ᱦᱚᱲ ᱠᱚᱴᱷᱮᱱ ᱠᱚ ᱯᱟᱨᱪᱟᱣᱟ᱾ ᱚᱱᱟᱛᱮ ᱢᱟᱹᱱᱩ ᱟᱡ ᱵᱟᱵᱟ ᱫᱚᱭ ᱢᱮᱛᱟᱭ ᱠᱟᱱᱟ ᱡᱮ ᱨᱚ ᱢᱚᱪᱟ ᱨᱮᱠᱚ ᱟᱵᱚᱜ ᱠᱟᱱ ᱫᱚ, ᱚᱱᱟ ᱚᱸᱡᱽᱨᱟ ᱡᱚᱵᱽᱨᱟ ᱠᱚ ᱟᱹᱜᱩ ᱠᱟᱛᱮᱫ ᱟᱢᱟᱜ ᱢᱚᱪᱟ ᱨᱮᱠᱚ ᱵᱟᱹᱜᱤ ᱦᱚᱴᱚᱣᱟᱜ ᱠᱟᱱᱟ, ᱡᱟᱦᱟᱸ ᱯᱷᱚᱲᱚ ᱨᱮ ᱚᱸᱰᱮ ᱠᱷᱚᱱ ᱜᱮ ᱟᱢ ᱟᱡᱟᱨ ᱵᱮᱢᱟᱨ ᱠᱚ ᱥᱮᱴᱮᱨᱟᱢᱟ᱾ ᱟᱫᱚ ᱩᱪᱤᱛᱚᱜ ᱢᱮ, ᱫᱤᱱ ᱦᱤᱞᱳᱜ ᱥᱮᱛᱟᱜ ᱨᱮ ᱵᱮᱨᱮᱫ ᱢᱮ, ᱵᱮᱨᱮᱫ ᱛᱚᱨᱟ ᱫᱟᱹᱛᱟᱹᱱᱚᱜ ᱢᱮ ᱟᱨ ᱵᱷᱟᱹᱜᱤ ᱞᱮᱠᱟ ᱩᱢ ᱯᱟᱨᱪᱷᱟᱜ ᱢᱮ᱾ ᱟᱫᱚᱭ ᱢᱮᱛᱟᱭ ᱠᱟᱱᱟ, ᱚᱸᱰᱮ ᱠᱷᱚᱱ ᱟᱹᱠᱤᱞᱚᱜ ᱢᱮ, ᱩᱪᱤᱛᱚᱜ ᱢᱮ, ᱵᱩᱡᱷᱟᱹᱜ ᱢᱮ, ᱟᱨ ᱥᱮᱛᱟᱜ ᱨᱮ ᱵᱮᱨᱮᱫ ᱠᱟᱛᱮ ᱫᱟᱹᱛᱟᱹᱱᱤ ᱯᱷᱟᱨᱪᱟᱜ ᱢᱮ, ᱛᱩᱯᱩ ᱯᱟᱨᱪᱷᱟᱜ ᱢᱮ, ᱤᱱᱟᱹ ᱠᱷᱟᱱ ᱫᱚ ᱦᱚᱲᱢᱚ ᱵᱮᱥ ᱦᱚᱸ ᱛᱟᱦᱮᱱ ᱛᱟᱢᱟ ᱟᱨ ᱱᱟᱯᱟᱭ ᱨᱮ ᱟᱢ ᱦᱚᱸᱢ ᱛᱟᱦᱮᱱᱟ, ᱦᱚᱲᱢᱚ ᱦᱚᱸ ᱯᱷᱩᱨᱛᱤ ᱵᱩᱡᱷᱟᱹᱜᱼᱟ᱾ ᱵᱟᱝᱠᱷᱟᱱ ᱫᱷᱚᱨᱟ ᱜᱮ ᱟᱡᱟᱨᱮᱢ ᱟᱨᱡᱟᱣ ᱡᱚᱝᱟ᱾ ᱡᱩᱫᱤ ᱟᱢ ᱥᱮᱛᱟᱜ ᱨᱮ ᱵᱟᱢ ᱵᱮᱨᱮᱫ ᱠᱟᱛᱮ ᱵᱟᱢ ᱫᱟᱹᱛᱟᱹᱱᱤ ᱯᱷᱟᱨᱪᱟᱜᱼᱟ, ᱢᱚᱪᱟ ᱠᱚ ᱰᱷᱟᱱ ᱰᱷᱟᱱ ᱥᱚ ᱜᱮ ᱛᱟᱢᱟ, ᱚᱱᱠᱟ ᱨᱮᱜᱮᱢ ᱛᱟᱦᱮᱸ ᱠᱚᱜᱼᱟ, ᱤᱱᱠᱟᱹ ᱛᱮᱜᱮ ᱫᱟᱠᱟ ᱠᱚᱢ ᱡᱚᱢᱟ, ᱛᱚᱵᱮ ᱠᱷᱟᱱ ᱫᱚ ᱩᱱᱠᱩ ᱨᱚ ᱠᱚ ᱡᱟᱦᱟᱸ ᱚᱸᱡᱽᱨᱟ ᱡᱚᱵᱽᱨᱟ ᱢᱚᱪᱟ ᱠᱚᱨᱮ ᱠᱚ ᱫᱚᱦᱚ ᱦᱚᱴᱚᱣᱟᱜ ᱢᱮ ᱛᱟᱦᱮᱸᱫ, ᱚᱱᱟ ᱠᱚᱜᱮᱢ ᱡᱚᱢᱟ᱾ ᱟᱫᱚ ᱚᱸᱰᱮ ᱠᱷᱚᱱ ᱜᱮ ᱵᱟᱹᱭ ᱵᱟᱹᱭᱛᱮ ᱟᱫᱚ ᱟᱡᱟᱨ ᱵᱮᱢᱟᱨ ᱥᱮᱴᱮᱨᱟᱢᱟ᱾ ᱢᱟᱹᱱᱩ ᱦᱚᱸ ᱟᱫᱚ ᱥᱩᱢᱤ ᱞᱮᱠᱟᱜᱮ ᱫᱤᱱ ᱦᱤᱞᱳᱜ ᱥᱮᱛᱟᱜ ᱨᱮ ᱵᱮᱨᱮᱫ ᱮᱱᱟᱭ ᱟᱨᱮ ᱫᱟᱹᱛᱟᱹᱱ ᱯᱟᱨᱪᱷᱟᱭᱮᱱᱟ᱾ ᱟᱹᱰᱤ ᱵᱷᱟᱹᱜᱤ ᱟᱴᱠᱟᱨ ᱠᱮᱜᱼᱟ᱾ ᱟᱫᱚ ᱱᱚᱣᱟ ᱠᱚ ᱟᱡ ᱵᱟᱵᱟᱭ ᱞᱟᱹᱭᱟᱫᱮ ᱠᱷᱟᱱ ᱢᱟᱹᱱᱩ ᱦᱚᱸᱭ ᱩᱭᱦᱟᱹᱨ ᱧᱟᱢ ᱠᱮᱜᱼᱟ, ᱵᱟᱝᱟ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱚᱱᱟ ᱯᱚᱨᱮ ᱢᱟᱹᱱᱩ ᱫᱚ ᱥᱮᱛᱟᱜ ᱨᱮ ᱟᱫᱚ ᱫᱤᱱᱮ ᱵᱮᱨᱮᱫ ᱮᱱᱟ, ᱫᱟᱹᱛᱟᱹᱱᱤ ᱯᱷᱟᱨᱪᱟᱭᱮᱱᱟ, ᱛᱩᱯᱩ ᱯᱷᱟᱨᱪᱟᱭᱮᱱᱟ, ᱟᱨ ᱛᱩᱯᱩ ᱯᱷᱟᱨᱪᱟ ᱠᱟᱛᱮᱫ ᱮ ᱫᱟᱠᱟ ᱠᱚᱭ ᱡᱚᱢ ᱠᱮᱜᱼᱟ᱾ ᱤᱱᱟᱹ ᱠᱷᱟᱱ ᱜᱮ ᱦᱚᱲᱢᱚ ᱠᱚ ᱵᱮᱥᱮ ᱵᱩᱡᱷᱟᱹᱣ ᱠᱮᱜᱼᱟ ᱟᱨ ᱟᱡ ᱦᱚᱸ ᱟᱹᱰᱤ ᱵᱮᱥᱮ ᱛᱟᱦᱮᱸᱭᱮᱱᱟ᱾ ᱟᱫᱚ ᱱᱚᱣᱟ ᱫᱚ ᱧᱮᱞᱟᱵᱚᱱ, ᱥᱮᱛᱟᱜ ᱨᱮ ᱵᱮᱨᱮᱫ ᱢᱮ ᱯᱚᱛᱚᱵ ᱨᱮᱫᱚ ᱜᱩᱨᱩ ᱜᱚᱢᱠᱮ ᱱᱚᱣᱟ ᱜᱮ ᱩᱫᱩᱜ ᱥᱮᱴᱮᱨ ᱟᱠᱟᱫᱼᱟᱭ ᱡᱮ ᱥᱮᱛᱟᱜ ᱨᱮ ᱵᱮᱨᱮᱫ ᱞᱮᱱᱠᱷᱟᱱ, ᱵᱷᱳᱨ ᱥᱮᱛᱟᱜ ᱨᱮᱵᱚᱱ ᱵᱮᱨᱮᱫᱼᱟ, ᱪᱟᱸᱫᱚ ᱨᱟᱠᱟᱵ ᱥᱟᱶᱛᱮ ᱵᱟ ᱪᱟᱸᱫᱚ ᱨᱟᱠᱟᱵ ᱢᱟᱲᱟᱝ ᱨᱮ ᱵᱮᱨᱮᱫ ᱠᱟᱛᱮᱫ ᱟᱵᱚ ᱫᱟᱹᱛᱟᱹᱱᱤ ᱯᱷᱟᱨᱪᱟ ᱠᱟᱛᱮᱫ ᱩᱢ ᱯᱷᱟᱨᱪᱟᱜ ᱢᱟᱵᱚᱱ, ᱤᱱᱟᱹ ᱠᱷᱟᱱ ᱫᱚ ᱦᱚᱲᱢᱚ ᱠᱚ ᱟᱹᱰᱤ ᱯᱷᱩᱨᱛᱤ ᱛᱟᱦᱮᱱᱟ, ᱦᱚᱲᱢᱚ ᱨᱮ ᱟᱡᱟᱨ ᱵᱮᱢᱟᱨ ᱵᱟᱭ ᱧᱟᱢ ᱵᱚᱱᱟ᱾ ᱚᱱᱟ ᱠᱷᱟᱹᱛᱤᱨ ᱛᱮ ᱥᱮᱛᱟᱜ ᱨᱮ ᱵᱮᱨᱮᱫ ᱫᱚ ᱟᱹᱰᱤ ᱜᱮ ᱞᱟᱹᱠᱛᱤᱜ ᱠᱟᱱᱟ᱾ ᱟᱨ ᱡᱟᱦᱟᱸᱭ ᱜᱮ ᱟᱵᱚᱨᱮᱱ ᱯᱟᱹᱴᱷᱩᱣᱟᱹ ᱠᱚ ᱠᱤ ᱡᱟᱦᱟᱸᱭ ᱜᱮ ᱟᱵᱚᱨᱮᱱ ᱪᱮᱛᱮᱛᱤᱭᱟᱹ ᱠᱚ ᱱᱚᱝᱠᱟ ᱚᱲᱚᱥᱚᱣᱟᱜ ᱠᱟᱱᱟ ᱯᱮ ᱢᱟᱹᱱᱩ ᱞᱮᱠᱟ, ᱱᱚᱝᱠᱟ ᱟᱞᱚᱯᱮ ᱚᱲᱚᱥᱚᱣᱟᱜ ᱛᱟᱵᱚᱱᱟ᱾ ᱟᱨ ᱱᱚᱝᱠᱟ ᱩᱪᱤᱛᱚᱜ ᱛᱟᱵᱚᱱ ᱯᱮ, ᱥᱮᱛᱟᱜ ᱨᱮ ᱵᱮᱨᱮᱫ ᱠᱟᱛᱮᱫ ᱟᱵᱚᱨᱮᱱ ᱯᱟᱹᱴᱷᱩᱣᱟᱹ ᱠᱚ ᱫᱟᱹᱛᱟᱹᱱᱤ ᱯᱟᱨᱪᱷᱟᱜ ᱯᱮ, ᱛᱩᱯᱩ ᱯᱟᱨᱪᱷᱟᱜ ᱯᱮ, ᱫᱟᱠᱟ ᱠᱚ ᱡᱚᱢ ᱠᱟᱛᱮᱫ ᱯᱟᱲᱦᱟᱜ ᱫᱩᱲᱩᱵ ᱛᱟᱵᱚᱱ ᱯᱮ᱾ ᱫᱤᱱ ᱱᱚᱝᱠᱟ ᱫᱩᱠ ᱨᱩᱴᱤᱱ ᱞᱮᱠᱟ ᱠᱚᱨᱟᱣ ᱛᱟᱵᱚᱱ ᱯᱮ, ᱟᱹᱰᱤ ᱵᱮᱥ ᱯᱮ ᱵᱩᱡᱷᱟᱹᱣᱟ, ᱦᱚᱲᱢᱚ ᱦᱚᱸ ᱟᱹᱰᱤ ᱯᱷᱩᱨᱛᱤ ᱯᱮ ᱵᱩᱡᱷᱟᱹᱣᱟ᱾ ᱟᱨ ᱱᱚᱝᱠᱟ ᱡᱩᱫᱤ ᱰᱮᱞᱤ ᱜᱮᱵᱚᱱ ᱠᱚᱨᱟᱣᱟ, ᱵᱟᱝᱠᱷᱟᱱ ᱰᱮᱞᱤ ᱯᱮ ᱠᱚᱨᱟᱣᱟ, ᱛᱚᱵᱮ ᱠᱷᱟᱱ ᱫᱚ ᱨᱩᱣᱟᱹ ᱵᱮᱢᱟᱨ ᱦᱚᱸ ᱵᱟᱝ ᱧᱟᱢ ᱯᱮᱭᱟ᱾ ᱟᱫᱚ ᱚᱱᱟ ᱠᱷᱟᱹᱛᱤᱨ ᱛᱮ ᱜᱩᱨᱩ ᱜᱚᱢᱠᱮ ᱫᱚᱭ ᱞᱟᱹᱭ ᱠᱟᱜᱼᱟ, ᱥᱮᱛᱟᱜ ᱨᱮ ᱵᱮᱨᱮᱫ ᱫᱚ ᱟᱹᱰᱤ ᱱᱤᱦᱟᱹᱛᱤ ᱜᱮ ᱞᱟᱹᱠᱛᱤᱜ ᱠᱟᱱᱟ᱾ ᱚᱱᱟ ᱥᱮᱛᱟᱜ ᱨᱮ ᱵᱮᱨᱮᱫ ᱢᱮ, ᱢᱟᱹᱱᱩ ᱟᱨ ᱥᱩᱢᱤ ᱤᱫᱤ ᱠᱟᱛᱮᱫ ᱱᱚᱣᱟᱭ ᱩᱫᱩᱜ ᱥᱚᱫᱚᱨ ᱟᱠᱟᱫᱼᱟ ᱫᱤᱥᱚᱢ ᱦᱚᱲ ᱴᱷᱮᱱ, ᱵᱟᱝ ᱟᱵᱚᱨᱮᱱ ᱯᱟᱹᱴᱷᱩᱣᱟᱹ ᱠᱚ ᱴᱷᱮᱱᱮ ᱩᱫᱩᱜ ᱥᱚᱫᱚᱨ ᱟᱠᱟᱫᱼᱟ ᱡᱮ ᱟᱯᱮ ᱵᱷᱟᱹᱜᱤ ᱦᱚᱲ ᱵᱮᱱᱟᱜ ᱠᱷᱟᱱ ᱫᱚ ᱯᱩᱭᱞᱩ ᱥᱮᱛᱟᱜ ᱨᱮ ᱵᱮᱨᱮᱫ ᱪᱮᱫ ᱦᱩᱭ ᱟᱵᱚᱱᱟ ᱟᱨ ᱯᱚᱦᱚᱴ ᱦᱩᱭ ᱟᱵᱚᱱᱟ᱾ ᱵᱮᱲᱟ ᱨᱟᱠᱟᱵ ᱢᱟᱲᱟᱝ ᱨᱮ ᱵᱮᱨᱮᱫ ᱞᱮᱱᱠᱷᱟᱱ ᱢᱚᱱᱮ ᱠᱚ ᱟᱨ ᱦᱚᱲᱢᱚ ᱠᱚ ᱟᱹᱰᱤ ᱵᱮᱥ ᱵᱩᱡᱷᱟᱹᱜᱼᱟ᱾ ᱥᱮᱛᱟᱜ ᱨᱮ ᱵᱮᱨᱮᱫ ᱠᱟᱛᱮ ᱫᱟᱬᱟ ᱵᱟᱲᱟ ᱞᱮᱱᱠᱷᱟᱱ ᱠᱤ ᱫᱟᱹᱲ ᱵᱟᱲᱟ ᱞᱮᱠᱟ, ᱜᱤᱫᱽᱨᱟᱹ ᱠᱚᱫᱚ ᱫᱟᱹᱲ ᱵᱟᱲᱟ ᱠᱟᱹᱡ ᱮᱠᱥᱟᱨᱥᱟᱭᱤᱡᱽ ᱵᱟᱲᱟᱭᱟ ᱠᱷᱟᱱ ᱦᱚᱲᱢᱚ ᱵᱮᱥ ᱛᱟᱦᱮᱱᱟ, ᱫᱟᱹᱛᱟᱹᱱᱤ ᱯᱷᱟᱨᱪᱟ ᱞᱮᱱᱠᱷᱟᱱ ᱟᱨ ᱛᱩᱯᱩ ᱯᱷᱟᱨᱪᱟ ᱞᱮᱱᱠᱷᱟᱱ ᱱᱩᱱᱟᱹᱜ ᱯᱷᱨᱤ ᱵᱩᱡᱷᱟᱹᱜᱼᱟ ᱡᱮ ᱟᱹᱰᱤ ᱵᱮᱥ ᱵᱩᱡᱷᱟᱹᱜᱼᱟ᱾ ᱚᱱᱟ ᱠᱷᱟᱹᱛᱤᱨ ᱛᱮ ᱥᱟᱱᱟᱢ ᱠᱚᱜᱮᱧ ᱱᱮᱦᱚᱨ ᱯᱮ ᱛᱟᱵᱚᱱᱟ, ᱥᱮᱛᱟᱜ ᱨᱮ ᱵᱮᱨᱮᱫ ᱠᱟᱛᱮᱫ ᱫᱚ ᱱᱚᱣᱟ ᱜᱮ, ᱥᱮᱛᱟᱜ ᱨᱮ ᱵᱮᱨᱮᱫ ᱨᱮ ᱥᱟᱛᱟᱢ ᱨᱮ ᱱᱚᱣᱟ ᱜᱮ ᱥᱮᱪᱮᱫᱚᱜ ᱛᱟᱵᱚᱱ ᱯᱮ ᱡᱮ ᱥᱮᱛᱟᱜ ᱨᱮᱵᱚᱱ ᱵᱮᱨᱮᱫ ᱞᱮᱱᱠᱷᱟᱱ ᱫᱚ ᱦᱚᱲᱢᱚ ᱨᱮ ᱞᱚᱜᱚᱱ ᱫᱷᱟᱨᱟ ᱟᱡᱟᱨ ᱵᱮᱢᱟᱨ ᱵᱟᱭ ᱦᱮᱡ ᱟᱵᱚᱱᱟ ᱟᱨ ᱦᱚᱲᱢᱚ ᱵᱮᱥ ᱛᱟᱦᱮᱸ ᱞᱮᱱ ᱛᱟᱵᱚᱱ ᱠᱷᱟᱱ ᱡᱟᱦᱟᱱᱟᱜ ᱱᱟᱞᱦᱟ ᱛᱩᱢᱟᱹᱞ ᱠᱟᱛᱮ, ᱠᱟᱹᱢᱤ ᱠᱟᱛᱮ, ᱟᱨᱡᱟᱣ ᱠᱟᱛᱮ ᱟᱵᱚ ᱵᱷᱟᱹᱜᱤ ᱟᱹᱥᱩᱞᱚᱜ ᱵᱚᱱ ᱨᱤᱠᱟᱹ ᱫᱟᱲᱮᱭᱟᱜᱼᱟ᱾ ᱛᱚᱵᱮ ᱥᱟᱱᱟᱢ ᱠᱚᱜᱮ ᱛᱮᱦᱮᱧᱟᱜ ᱥᱟᱛᱟᱢ ᱫᱚ ᱱᱚᱣᱟ ᱜᱮ ᱛᱟᱦᱮᱸ ᱞᱮᱱᱟ᱾ ᱢᱟ ᱛᱚᱵᱮ, ᱟᱨ ᱡᱟᱦᱟᱸᱭ ᱠᱚᱜᱮ ᱱᱚᱣᱟ ᱨᱤᱞᱟᱹᱢᱟᱞᱟ ᱚᱞ ᱤᱛᱩᱱ ᱟᱥᱲᱟ ᱯᱟᱦᱴᱟ ᱠᱷᱚᱱ ᱡᱟᱦᱟᱸ ᱜᱮ ᱦᱟᱸᱜ ᱥᱮᱪᱮᱫᱮᱫ ᱯᱮ ᱛᱟᱵᱚᱱᱟ, ᱟᱯᱮ ᱡᱩᱫᱤ ᱱᱚᱣᱟ ᱯᱮ ᱠᱩᱥᱤᱭᱟᱜ ᱠᱟᱱ ᱜᱮᱭᱟ, ᱛᱚᱵᱮ ᱞᱟᱭᱤᱠ ᱥᱮᱭᱟᱨ ᱛᱟᱵᱚᱱ ᱯᱮ᱾ ᱟᱨ ᱱᱚᱰᱮ ᱠᱟᱹᱴᱤᱡ ᱦᱟᱸᱜ ᱡᱟᱦᱟᱸ ᱜᱮ ᱵᱷᱩᱞ ᱠᱚ ᱛᱟᱦᱮᱱ ᱠᱷᱟᱱ ᱟᱯᱮ ᱦᱚᱸ ᱠᱚᱢᱮᱱᱴ ᱮᱢ ᱛᱟᱵᱚᱱ ᱯᱮ ᱡᱮ, "ᱜᱚᱢᱠᱮ, ᱱᱚᱣᱟ ᱱᱚᱝᱠᱟ ᱧᱚᱜ ᱛᱟᱵᱚᱱ ᱵᱤᱱ ᱠᱤ ᱱᱚᱣᱟ ᱱᱟᱝᱠᱟ ᱧᱚᱜ ᱛᱟᱵᱚᱱ ᱵᱤᱱ, ᱱᱚᱣᱟ ᱠᱷᱟᱱ ᱱᱚᱝᱠᱟ ᱦᱩᱭᱩᱜᱼᱟ᱾" ᱟᱫᱚ ᱟᱵᱚ ᱫᱚ ᱦᱟᱸᱜ ᱨᱤᱞᱟᱹᱢᱟᱞᱟ ᱚᱞ ᱤᱛᱩᱱ ᱟᱥᱲᱟ ᱡᱮᱦᱮᱛᱩ ᱟᱵᱚᱣᱟᱜ ᱢᱮᱱᱟᱜᱼᱟ, ᱚᱱᱟ ᱠᱷᱟᱹᱛᱤᱨ ᱛᱮ ᱚᱠᱚᱭ ᱜᱤᱫᱽᱨᱟᱹ ᱠᱚ ᱦᱟᱸᱜ ᱥᱟᱺᱜᱤᱧ ᱠᱚᱨᱮ ᱢᱮᱱᱟᱜ ᱠᱚᱣᱟ, ᱵᱟᱠᱚ ᱥᱮᱴᱮᱨ ᱫᱟᱲᱮᱭᱟᱜ ᱠᱟᱱᱟ, ᱚᱱᱟ ᱠᱷᱟᱹᱛᱤᱨ ᱛᱮᱜᱮ ᱱᱚᱣᱟ ᱫᱚ ᱦᱟᱸᱜ ᱤᱧ ᱯᱟᱲᱦᱟᱣᱮᱫ ᱵᱚᱱᱟ ᱟᱨ ᱚᱸᱰᱮ ᱠᱷᱚᱱ ᱜᱮ ᱟᱵᱚ ᱵᱚᱱ ᱥᱮᱪᱮᱫᱚᱜ ᱢᱟ᱾ ᱢᱟ ᱛᱚᱵᱮ ᱠᱷᱟᱱ ᱜᱮ ᱤᱧ ᱜᱮ ᱞᱚᱠᱷᱢᱚᱬ ᱢᱩᱨᱢᱩ, ᱥᱟᱱᱟᱢ ᱠᱚᱜᱮ ᱢᱩᱪᱟᱹᱫ ᱡᱚᱦᱟᱨ᱾